ᱢᱟᱲᱟᱭ ᱢᱟᱲᱟᱭ ᱥᱤᱛᱩᱝ ᱨᱮ ᱧᱩ ᱫᱟᱜ ᱞᱟᱹᱜᱤᱫ ᱠᱚ ᱟᱴᱚᱜ ᱴᱟᱢᱵᱚᱜᱚᱜ ᱠᱟᱱᱟ ᱟᱹᱫᱤᱵᱟᱹᱥᱤ ᱠᱚ᱾ ᱥᱚᱨᱠᱟᱨ ᱯᱟᱥᱴᱟ ᱠᱷᱚᱱ ᱪᱮ ᱴᱮᱝᱠᱤ ᱛᱮ ᱫᱟᱜ ᱠᱚ ᱥᱮᱴᱮᱨ ᱟᱠᱚ ᱠᱟᱱᱟ, ᱪᱮ ᱟᱠᱚ ᱟᱹᱛᱩ ᱨᱮ ᱰᱷᱮᱠᱚᱡ ᱢᱮᱱᱟᱜᱼᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱵᱷᱟᱞᱤᱭᱟᱰᱟᱲ ᱯᱚᱧᱪᱟᱭᱮᱛ ᱵᱟᱜᱽᱫᱚᱯᱷᱟ ᱜᱩᱲᱵᱚᱸᱜᱟ ᱥᱟᱹᱦᱤ 10 ᱱᱚᱢᱵᱚᱨ ᱣᱟᱨᱰ ᱨᱮ᱾ ᱱᱚᱣᱟ 10 ᱱᱚᱢᱵᱚᱨ ᱣᱟᱨᱰ ᱨᱮ 35 ᱚᱲᱟᱜ ᱢᱮᱱᱟᱜ ᱠᱚᱣᱟ, ᱡᱟᱦᱟᱸᱭ ᱫᱚ ᱡᱮᱛᱮ ᱠᱚᱜᱮ ᱟᱹᱫᱤᱵᱟᱹᱥᱤ ᱢᱮᱱᱟᱜ ᱠᱚᱣᱟ᱾ 100 ᱥᱮᱨᱢᱟ ᱠᱷᱚᱱ ᱡᱟᱹᱥᱛᱤ ᱦᱩᱭᱮᱱᱟ ᱱᱚᱣᱟ ᱴᱚᱴᱷᱟ ᱨᱮ, ᱵᱟᱝᱢᱟ ᱱᱚᱣᱟ ᱴᱚᱞᱟ ᱨᱮ ᱚᱲᱟᱜ ᱫᱩᱣᱟᱹᱨ ᱠᱟᱛᱮᱫ ᱟᱹᱫᱤᱵᱟᱹᱥᱤ ᱠᱚ ᱢᱮᱱᱟᱜ ᱠᱚᱣᱟ᱾ ᱱᱤᱛ ᱫᱷᱟᱹᱵᱤᱡ ᱦᱚᱸ ᱚᱱᱟ ᱴᱚᱞᱟ ᱛᱮ ᱥᱚᱨᱠᱟᱨᱤ ᱥᱩᱵᱤᱫᱷᱟ ᱜᱮ ᱵᱟᱝ ᱥᱮᱴᱮᱨ ᱟᱠᱟᱱᱟ᱾ ᱪᱮ ᱧᱩ ᱫᱟᱜ ᱢᱮᱱᱟᱜᱼᱟ, ᱪᱮ ᱰᱟᱦᱟᱨ ᱵᱮᱥ ᱴᱷᱤᱠ ᱢᱮᱱᱟᱜᱼᱟ᱾ ᱥᱚᱨᱠᱟᱨ ᱯᱟᱥᱴᱟ ᱠᱷᱚᱱ ᱱᱤᱛ ᱫᱷᱟᱹᱨᱤᱡ ᱛᱮ ᱚᱱᱟ ᱴᱚᱞᱟ ᱨᱮ ᱠᱩᱧ ᱪᱮ ᱰᱷᱮᱠᱚᱡ ᱦᱚᱸ ᱵᱟᱝ ᱞᱟᱦᱟ ᱟᱠᱟᱱᱟ᱾ ᱯᱟᱭᱤᱯ ᱞᱟᱭᱤᱱ ᱵᱤᱪᱷᱟᱹᱣ ᱟᱠᱟᱱᱟ, ᱥᱴᱟᱱᱰ ᱯᱳᱥᱴ ᱢᱮᱱᱟᱜᱼᱟ, ᱠᱤᱱᱛᱩ ᱢᱤᱫ ᱴᱷᱚᱯ ᱜᱟᱱ ᱧᱩ ᱫᱟᱜ ᱜᱮ ᱵᱟᱝ ᱦᱤᱡᱩᱜ ᱠᱟᱱᱟ, ᱪᱮ ᱫᱟᱜ ᱜᱮ ᱵᱟᱝ ᱦᱤᱡᱩᱜ ᱠᱟᱱᱟ᱾ ᱟᱹᱛᱩ ᱦᱚᱲ ᱠᱚᱠᱚ ᱞᱟᱹᱭᱮᱜᱼᱟ, ᱪᱟᱸᱫᱚ ᱯᱤᱪᱷᱤ 50 ᱴᱟᱠᱟ ᱞᱮ ᱮᱢᱮᱜᱼᱟ, ᱮᱱᱛᱮ ᱨᱮᱦᱚᱸ ᱫᱟᱜ ᱜᱮ ᱵᱟᱝ ᱠᱚ ᱟᱲᱟᱜ ᱟᱞᱮ ᱠᱟᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱟᱨᱦᱚᱸ ᱠᱚ ᱞᱟᱹᱭ ᱟᱠᱟᱫᱼᱟ, ᱟᱭᱢᱟ ᱫᱷᱟᱣ ᱥᱚᱨᱯᱚᱧᱪ ᱴᱷᱮᱱ ᱞᱮ ᱥᱮᱱ ᱟᱠᱟᱱᱟ ᱱᱚᱣᱟ ᱤᱫᱤ ᱠᱟᱛᱮᱫ, ᱮᱱᱛᱮ ᱨᱮᱦᱚᱸ ᱥᱚᱨᱯᱚᱧᱪ ᱱᱚᱣᱟ ᱨᱮᱭᱟᱜ ᱯᱚᱫᱚᱠᱷᱮᱯ ᱪᱮᱫ ᱦᱚᱸ ᱱᱤᱛ ᱫᱷᱟᱹᱨᱤᱡ ᱛᱮ ᱵᱟᱭ ᱤᱫᱤ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱟᱦᱮᱸ ᱠᱟᱱᱟ, ᱟᱫᱚ ᱦᱚᱱ ᱠᱚ ᱵᱮᱭᱟ ᱠᱟᱛ ᱞᱮ ᱫᱤᱯᱤᱞ ᱛᱟᱦᱮᱱ ᱫᱟᱜ᱾ ᱟᱫᱚ ᱢᱮᱱ ᱥᱟᱱᱟ ᱛᱮ ᱫᱤᱯᱤᱞ ᱛᱟᱦᱮᱱ ᱫᱟᱜ, ᱢᱤᱥᱮᱨ ᱦᱩᱡᱩᱨ ᱦᱩᱡᱩᱜ ᱛᱟᱦᱮᱱ ᱠᱟᱨ ᱟᱠᱟ᱾ ᱟᱫᱚ ᱠᱚᱣᱟ ᱪᱤ ᱟᱥᱩ ᱪᱤ ᱡᱟᱭ ᱚᱣᱟᱨ ᱨᱮᱞᱮ ᱟᱥᱩ ᱠᱚ ᱛᱟᱦᱮᱱ ᱨᱮ, ᱤᱱᱠᱟ ᱵᱩᱜᱤ ᱛᱮ ᱚᱥᱩᱵᱤᱫᱷᱟ ᱞᱮ ᱴᱚ᱾ ᱢᱟᱱᱮ ᱯᱟᱭᱤᱯ ᱢᱟ ᱢᱮᱱᱟᱜᱼᱟ ᱟᱯᱮ ᱟᱹᱛᱩ ᱛᱮ ᱥᱮᱱᱚᱜ ᱯᱟᱭᱤᱯ ᱢᱮᱱᱟᱜᱼᱟ, ᱟᱞᱮ ᱟᱹᱛᱩ ᱠᱟ ᱥᱮᱱᱚᱜ ᱛᱟᱦᱮᱱ, ᱥᱮᱱ ᱨᱮ ᱥᱮᱱᱚᱜ ᱛᱟᱦᱮᱱ ᱠᱟᱨ ᱟᱠᱟ᱾ ᱚᱸᱰᱮ 50 ᱴᱟᱠᱟ ᱮᱢ ᱠᱮᱛᱮ ᱫᱟᱜ ᱞᱮ ᱮᱢᱮ ᱛᱟᱦᱮᱱ, ᱠᱟᱨ ᱫᱚᱠᱟᱱ᱾ 50 ᱴᱟᱠᱟ ᱮᱢ ᱠᱮ ᱨᱮ ᱦᱩᱡᱩᱨ ᱦᱩᱡᱩᱜ ᱛᱟᱦᱮᱱ ᱠᱟᱨ ᱫᱚᱠᱟᱱ᱾ ᱟᱞᱮᱭᱟᱜ ᱚᱥᱩᱵᱤᱫᱷᱟ ᱵᱟᱭᱱᱟ, ᱫᱟᱜ ᱜᱮ ᱯᱨᱚᱵᱞᱮᱢ ᱛᱟᱦᱮᱱᱟ᱾ ᱟᱫᱚ ᱫᱟᱜ ᱨᱮᱱᱟᱜ ᱯᱟᱭᱤᱯ ᱠᱚ ᱵᱤᱪᱷᱟᱣ ᱛᱟᱨᱟ ᱠᱚ, ᱟᱫᱚ ᱯᱟᱭᱤᱯ ᱨᱮ ᱫᱟᱜ ᱚᱠᱟ ᱦᱤᱡᱩᱜ ᱛᱟᱦᱮᱱᱟ ᱪᱮ ᱟᱞᱮ 10 ᱱᱚᱢᱵᱚᱨ ᱣᱟᱨᱰ ᱨᱮ ᱥᱤᱫᱤᱭᱳ ᱥᱟᱭ ᱠᱚ ᱢᱮᱱᱮᱭᱟ᱾ ᱟᱫᱚ ᱱᱮᱛᱟᱨ ᱨᱮ ᱟᱞᱮ ᱴᱮᱠᱚᱡ ᱦᱚᱸ ᱵᱟᱹᱱᱩᱜᱼᱟ ᱪᱮ, ᱟᱞᱮ ᱦᱚᱲ ᱛᱮᱫᱚ ᱴᱮᱠᱚᱡ ᱞᱮ ᱢᱮᱛᱟᱜᱼᱟ, ᱟᱫᱚ ᱩᱰᱤᱭᱟ ᱛᱮᱫᱚ ᱱᱚᱲᱠᱚ ᱢᱮᱱᱛᱮ ᱠᱚ ᱢᱮᱱᱮᱭᱟ᱾ ᱠᱤᱱᱛᱩ ᱱᱟ ᱟᱞᱮ ᱱᱮ ᱱᱤᱡᱮ ᱛᱮᱞᱮ ᱵᱟᱭ ᱠᱟᱰᱮ ᱠᱩᱣᱟ, ᱮᱱᱮ ᱛᱮᱞᱮ ᱤᱰᱮ ᱛᱮᱱ ᱫᱟᱜᱼᱟ᱾ ᱥᱚᱵᱮᱱ ᱢᱤᱱᱤᱢᱟᱢ 1 ᱠᱤᱞᱳᱢᱤᱴᱟᱨ ᱠᱤ ᱪᱤᱢᱤ ᱥᱟᱱᱤ ᱨᱚᱵᱟ ᱪᱮᱱᱟ ᱪᱮ ᱡᱟᱯᱟᱜ ᱨᱮ ᱩᱨᱮ ᱛᱮ ᱡᱟᱭᱜᱟ ᱵᱟᱹᱱᱩᱜ ᱮᱱᱟᱢ ᱛᱮ ᱥᱟᱱᱤ ᱱᱚᱜ ᱞᱮ ᱩᱨᱛᱮ ᱨᱮ᱾ ᱟᱞᱮ ᱛᱮᱜᱮ ᱚᱱᱟ ᱥᱚᱨᱯᱚᱧᱪ ᱦᱚᱸᱞᱮ ᱠᱟᱡᱮ ᱞᱮ ᱫᱟᱜ ᱤᱭᱟᱹ ᱞᱟᱹᱜᱤᱫ ᱤᱱᱤ ᱢᱟᱱᱮ ᱠᱟᱡᱮ ᱤᱭᱟᱹ ᱱᱟ ᱫᱚ ᱤᱭᱟᱹ ᱯᱚᱧᱪᱟᱭᱮᱛ ᱨᱮ ᱤᱭᱟᱹ ᱴᱮᱠᱚᱡ ᱞᱟᱹᱜᱤᱫ ᱵᱚᱱᱫᱚ ᱟᱠᱟᱱᱟ, ᱡᱟᱭ ᱠᱤ ᱱᱟ ᱵᱞᱚᱠ ᱨᱮ, ᱢᱟᱱᱮ ᱵᱞᱚᱠ ᱨᱮ ᱟᱞᱮ ᱪᱮᱱᱟ ᱟᱞᱮ ᱢᱮᱛᱟᱭ ᱤᱱᱟ ᱠᱟᱞᱮ ᱟᱫᱟ ᱠᱟᱰᱮ ᱤᱱᱟ ᱢᱮᱱᱛᱮ ᱴᱮᱠᱚᱡ ᱦᱤᱡᱩᱜ ᱫᱚ ᱦᱤᱡᱩᱜ ᱛᱟᱱᱮ ᱠᱚ ᱢᱮᱱᱮᱭᱟ ᱠᱚ ᱯᱟᱨᱴᱤ ᱛᱮ ᱦᱤᱡᱩᱜ ᱛᱟᱱᱮ ᱠᱚ ᱢᱮᱱᱮᱭᱟ᱾ ᱟᱫᱚ ᱪᱮᱫ ᱞᱮᱠᱟᱱ ᱯᱟᱨᱴᱤ ᱛᱮ ᱦᱤᱡᱩᱜ ᱛᱟᱱᱮ ᱟᱞᱮ ᱠᱟᱞᱮ ᱟᱫᱟ ᱚᱱᱟ᱾ ᱪᱤᱱᱟᱜ ᱯᱟᱨᱴᱤ? ᱨᱟᱡᱽᱱᱤᱛᱤ ᱯᱟᱨᱴᱤ ᱪᱮ ᱚᱠᱚᱱ ᱯᱟᱨᱴᱤ? ᱮᱱᱮ ᱱᱟ ᱫᱚ ᱠᱟᱞᱮ ᱥᱚᱢᱡᱷᱟᱣ ᱞᱟᱜᱮ ᱴᱮᱠᱚᱡ ᱦᱤᱡᱩᱜ ᱱᱟ᱾ ᱚᱠᱚᱭ ᱢᱮᱱᱮᱫ ᱛᱟᱦᱮᱱᱟ ᱯᱟᱨᱴᱤ ᱛᱮ ᱦᱤᱡᱩᱜ ᱛᱟᱱᱮ? ᱥᱚᱨᱯᱚᱧᱪ᱾ ᱛᱚ ᱠᱟᱯᱮ ᱠᱟᱡᱤ ᱞᱮ ᱪᱤᱱᱟᱜ ᱯᱟᱨᱴᱤ? ᱤᱱᱟᱹ ᱜᱮᱞᱮ ᱠᱟᱡᱤ ᱛᱟᱦᱮᱱᱟ ᱟᱠᱚ ᱚᱱᱮ ᱠᱚ ᱢᱮᱱ ᱠᱮᱫᱟ ᱠᱚ ᱟᱠᱚ ᱯᱟᱨᱴᱤ ᱯᱮ ᱛᱟᱦᱮᱱᱟ ᱢᱟᱠᱲᱮ ᱠᱟᱱᱟ ᱫᱚ ᱤᱱᱯᱟᱨ ᱠᱚ ᱩᱨᱮ ᱠᱷᱟᱢ ᱛᱟᱞᱮᱭᱟ᱾ ᱟᱯᱮ ᱥᱟᱭ ᱨᱮᱫᱚ ᱠᱟᱠᱚ ᱩᱨᱞᱮ? ᱠᱟᱠᱚ ᱩᱨ ᱠᱮᱫᱟ᱾ ᱤᱧᱟᱹᱜ ᱧᱩᱛᱩᱢ ᱵᱟᱜᱩᱱ᱾ ᱟᱹᱛᱩ ᱫᱚ? ᱟᱹᱛᱩ ᱵᱟᱜᱫᱚᱯᱟ ᱜᱩᱰᱩ ᱢᱟᱥᱟᱭ᱾ ᱟᱪᱪᱷᱟ, ᱱᱮᱱ ᱟᱯᱮ ᱟᱹᱛᱩ ᱨᱮᱱ ᱧᱮᱞ ᱛᱟᱱᱟ ᱞᱮ ᱞᱚᱦᱚᱨ ᱫᱟᱜ ᱛᱮ ᱫᱟᱜ ᱠᱚ᱾ ᱥᱚᱵᱮᱱ ᱫᱤᱱ ᱟᱞᱮ ᱱᱤᱱᱛᱟ ᱛᱮ ᱜᱩᱰᱩ ᱛᱟᱱᱟ, ᱢᱟᱱᱮ ᱤᱧ ᱟᱯᱚ ᱠᱚ ᱡᱚᱜᱚᱭ ᱛᱮ ᱪᱟᱹᱞᱩ ᱠᱤᱱᱟ ᱫᱟᱜ ᱫᱩᱯᱤᱞ ᱱᱤᱱᱛᱟ ᱜᱮ ᱥᱚᱵᱮᱱ ᱛᱮ ᱥᱩᱱ ᱟᱭᱟᱨ ᱡᱚᱠᱚᱭ ᱠᱟᱛᱷᱟᱭ ᱠᱤᱱᱟ ᱱᱟ ᱡᱚᱠᱚᱭ ᱞᱮ ᱢᱟᱨᱟᱝ ᱱᱚ ᱛᱟᱨᱟ᱾ ᱤᱱᱟᱹᱛᱮ ᱱᱟ ᱩᱲᱟᱱ ᱠᱚ ᱥᱮᱞᱮ ᱚᱥᱩᱵᱤᱫᱷᱟ ᱠᱤᱱᱟ᱾ ᱢᱟᱱᱮ 2000 ᱟᱭᱟᱨ ᱨᱮ ᱦᱟᱹᱠᱩ ᱠᱤᱱ ᱮᱸᱰᱮ ᱮᱱ ᱥᱩᱯᱩᱨᱮ ᱟᱭᱟᱨ ᱱᱚᱜᱼᱚᱭ ᱛᱮ ᱤᱱᱠᱟ ᱪᱟᱹᱞᱩ ᱠᱤᱱᱟ ᱮᱸᱜᱟ ᱟᱯᱚ ᱠᱚ ᱛᱮ, ᱢᱟᱱᱮ ᱥᱚᱨᱠᱟᱨ ᱥᱩᱯᱩᱨᱮ ᱫᱟᱹᱵᱤ ᱞᱮ ᱮᱢᱟᱭᱟ, ᱛᱚ ᱮᱸᱰᱮ ᱫᱟᱹᱵᱤ ᱪᱤᱠᱟᱹ ᱱᱚᱜᱼᱚᱭ ᱤᱱᱟᱨᱮ ᱨᱤᱯᱳᱨᱴ ᱠᱟ ᱦᱤᱡᱩᱜ ᱤᱱᱟᱹ᱾ ᱛᱚ ᱴᱤᱵᱚᱞ ᱯᱷᱤᱵᱚᱞ ᱨᱮᱭᱟᱜ ᱠᱚ ᱫᱩᱱᱤᱭᱟᱹ ᱞᱮ ᱠᱟᱡᱤ ᱠᱮᱫᱟ, ᱮᱸᱰᱮ ᱠᱟ ᱵᱟᱭᱱᱟ᱾ ᱤᱱᱟᱹᱛᱮ ᱥᱮᱱᱚᱜ ᱮᱱᱟᱞᱮ ᱦᱟᱱᱮ ᱤᱭᱟᱹ ᱠᱚ, ᱢᱟᱱᱮ ᱤᱭᱟᱹᱛᱮ ᱥᱚᱨᱯᱚᱧᱪ ᱛᱟ ᱢᱚᱡᱽ ᱛᱩᱨᱩᱭ ᱫᱚᱞ ᱞᱮᱠᱟᱞᱮ ᱥᱮᱱᱚᱜ ᱮᱱᱟ, ᱮᱱ ᱟᱞᱮ ᱦᱚᱱ ᱠᱚ ᱡᱚᱱᱚᱢ ᱮᱱᱟ ᱛᱟᱞᱮ᱾ ᱮᱸᱰᱮ ᱪᱩᱭᱞᱟᱹ ᱠᱟ ᱵᱟᱭᱱᱟ᱾ ᱤᱱᱟᱹ ᱛᱮᱨᱮ ᱪᱟᱱᱟᱯ ᱛᱮ ᱥᱩᱫᱷᱟᱹ ᱚᱱᱛᱮ ᱢᱤᱴᱤᱝ ᱯᱷᱤᱴᱤᱝ ᱠᱚᱞᱮ ᱵᱚᱥᱟᱣ ᱞᱮᱱᱟ᱾ ᱮᱸᱰᱮ ᱠᱟ ᱵᱟᱭᱱᱟ᱾ ᱪᱟᱜ ᱫᱚ ᱵᱚᱥᱟᱭ ᱧᱟᱢ ᱤᱱᱟᱹ ᱵᱚᱥᱟᱭ ᱧᱟᱢ ᱤᱱᱟᱹ ᱠᱚᱨᱮ ᱠᱷᱚᱱ ᱛᱟᱨ ᱵᱚᱥᱟᱣ ᱠᱟ ᱵᱚᱥᱟᱭ ᱮᱱᱟ᱾ ᱴᱤᱵᱚᱞ ᱮᱱᱛᱟᱨ 10 ᱱᱚᱢᱵᱚᱨ ᱣᱟᱨᱰ ᱨᱮ ᱠᱷᱚᱱ ᱛᱟᱨ ᱴᱤᱵᱚᱞ ᱢᱤᱫ ᱫᱚ ᱵᱟᱹᱱᱩᱜᱼᱟ᱾ ᱥᱚᱨᱠᱟᱨ ᱪᱤᱱᱟᱜ ᱮᱢ ᱠᱟᱡᱤ ᱮᱱᱟ? ᱥᱚᱨᱠᱟᱨ ᱟᱞᱮ ᱫᱚ ᱴᱤᱵᱚᱞ ᱫᱚᱨᱠᱟᱨ ᱛᱟᱱᱟ, ᱫᱟᱜ ᱫᱚᱨᱠᱟᱨ ᱛᱟᱱᱟ, ᱤᱱᱟᱹᱛᱮ ᱥᱮᱱᱚᱜ ᱦᱤᱡᱩᱜ ᱛᱮ ᱨᱳᱰ ᱦᱚᱸ ᱵᱟᱹᱱᱩᱜ ᱛᱟᱞᱮ᱾ ᱥᱚᱵᱮ ᱱᱟᱞᱮ ᱚᱥᱩᱵᱤᱫᱷᱟ ᱠᱟᱱᱟ, ᱤᱱᱟᱹᱛᱮ ᱟᱞᱮ ᱤᱢᱤᱱ ᱫᱚᱨᱠᱟᱨ ᱛᱟᱱᱟ᱾